ᱦᱮᱞᱳ ᱯᱷᱨᱮᱱᱰ, ᱡᱚᱦᱟᱨ ᱜᱮ᱾ ᱤᱧ ᱥᱚᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱜᱩ ᱥᱮᱴᱮᱨ ᱟᱠᱟᱫ ᱟᱹᱧ ᱢᱤᱫᱴᱤᱡ ᱟᱞᱵᱚᱢ ᱤᱫᱤ ᱠᱟᱛᱮ᱾ ᱛᱚ ᱟᱞᱵᱚᱢ ᱚᱱᱟ ᱤᱧ ᱛᱮᱦᱮᱧ ᱟᱯᱮ ᱴᱷᱮᱱ ᱤᱧ ᱨᱤᱵᱷᱤᱭᱩ ᱮᱫᱼᱟ᱾ ᱛᱚ ᱟᱯᱮ ᱛᱤᱱ ᱡᱚᱦᱚᱜ ᱯᱮ ᱧᱟᱢᱟ ᱱᱚᱣᱟ ᱟᱞᱵᱚᱢ, ᱛᱤᱱᱟᱹᱜ ᱴᱟᱭᱤᱢ ᱨᱮᱯᱮ ᱧᱟᱢᱟ, ᱡᱚᱛᱚ ᱱᱚᱣᱟ ᱵᱷᱤᱰᱤᱭᱳ ᱨᱤᱧ ᱞᱟᱹᱭ ᱟᱠᱟᱫ ᱵᱚᱱᱟ᱾ ᱛᱚ ᱯᱷᱨᱮᱱᱰ, ᱟᱯᱮ ᱵᱷᱟᱹᱵᱤᱭᱟᱯᱮ ᱱᱤᱛᱚᱝ ᱢᱟ ᱞᱚᱠᱰᱟᱣᱩᱱ ᱟᱠᱟᱱᱟ, ᱪᱮᱫ ᱞᱮᱠᱟᱨᱮ ᱟᱞᱵᱚᱢ ᱥᱩᱴᱤᱝ ᱠᱟᱛᱮ ᱠᱚ ᱯᱟᱵᱽᱞᱤᱥ ᱮᱫᱼᱟ᱾ ᱛᱚ ᱯᱷᱨᱮᱱᱰ, ᱱᱤᱛᱚᱝ ᱞᱚᱠᱰᱟᱣᱩᱱ ᱟᱠᱟᱱ ᱨᱮᱦᱚᱸ ᱯᱩᱭᱞᱩ ᱛᱮ ᱡᱟᱦᱟᱸ ᱟᱞᱵᱚᱢ ᱟᱠᱚ ᱠᱚ ᱥᱩᱴᱤᱝ ᱟᱠᱟᱫᱼᱟ, ᱛᱚ ᱚᱱᱟ ᱵᱟᱠᱚ ᱟᱯᱞᱳᱰ ᱞᱮᱫ ᱛᱟᱦᱮᱸᱫ ᱤᱭᱩᱴᱩᱵᱽ ᱨᱮ᱾ ᱛᱚ ᱱᱤᱛᱚᱝ ᱟᱠᱚ ᱚᱱᱟ ᱮᱰᱤᱴ ᱠᱟᱛᱮ ᱠᱚ ᱟᱯᱞᱳᱰ ᱟᱠᱟᱫᱼᱟ᱾ ᱛᱚ ᱟᱯᱞᱳᱰ ᱟᱠᱟᱫ ᱠᱚ, ᱢᱚᱛᱞᱚᱵ ᱟᱯᱞᱳᱰ ᱟᱠᱚ, ᱛᱚ ᱟᱯᱮ ᱯᱮ ᱧᱟᱢᱟ᱾ ᱛᱚ ᱯᱷᱨᱮᱱᱰ, ᱱᱚᱣᱟ ᱥᱮᱨᱮᱧ ᱪᱮᱫ ᱠᱟᱱᱟ, ᱱᱚᱣᱟ ᱥᱮᱨᱮᱧ ᱚᱠᱚᱭ ᱠᱚᱠᱚ ᱵᱮᱱᱟᱣ ᱟᱠᱟᱫᱼᱟ, ᱱᱚᱣᱟ ᱵᱷᱤᱰᱤᱭᱳ ᱨᱮ ᱟᱯᱮ ᱡᱚᱛᱚ ᱤᱱᱯᱷᱚᱨᱢᱮᱥᱚᱱ ᱤᱧ ᱮᱢᱟ ᱯᱮᱭᱟ᱾ ᱛᱚ ᱟᱯᱮ ᱚᱱᱟ ᱪᱮᱱᱮᱞ ᱨᱮ ᱥᱮᱱ ᱠᱟᱛᱮ ᱧᱮᱞ ᱫᱟᱲᱮᱭᱟᱜ ᱯᱮ᱾ ᱛᱚ ᱱᱚᱣᱟ ᱥᱮᱨᱮᱧ ᱧᱩᱛᱩᱢ ᱦᱩᱭᱩᱜ ᱠᱟᱱᱟ ᱫᱷᱟᱹᱨᱛᱤ ᱨᱮ ᱢᱟᱹᱱᱢᱤ ᱦᱚᱯᱚᱱ᱾ ᱛᱚ ᱱᱚᱣᱟ ᱥᱮᱨᱮᱧ ᱟᱠᱟᱫ ᱠᱤᱱ ᱧᱩᱛᱩᱢᱟᱱ ᱥᱤᱝᱜᱚᱨ ᱡᱟᱦᱟᱸ ᱰᱚᱜᱚᱨ ᱴᱩᱰᱩ ᱫᱟᱹᱭ ᱛᱟᱹᱠᱤᱱ᱾ ᱛᱚ ᱱᱚᱣᱟ ᱢᱤᱭᱩᱡᱤᱠ ᱠᱤᱱ ᱮᱢ ᱟᱠᱟᱫᱼᱟ ᱧᱩᱛᱩᱢᱟᱱ ᱢᱤᱭᱩᱡᱤᱠᱟᱨ ᱪᱚᱱᱫᱚᱱ ᱫᱟ ᱵᱟᱥᱠᱮ ᱛᱟᱹᱠᱤᱱ᱾ ᱛᱚ ᱪᱚᱱᱫᱚᱱ ᱵᱟᱥᱠᱮ ᱛᱟᱹᱠᱤᱱ᱾ ᱛᱚ ᱱᱚᱣᱟ ᱨᱤᱞᱤᱡᱽ ᱟᱠᱟᱫ ᱠᱤᱱ ᱛᱟᱨᱟᱪᱟᱸᱫᱽ ᱴᱩᱰᱩ ᱛᱟᱹᱠᱤᱱ᱾ ᱱᱚᱣᱟ ᱳᱢ ᱵᱟᱵᱟ ᱯᱨᱚᱰᱟᱠᱥᱚᱱ ᱥᱮᱫ ᱠᱷᱚᱱᱟᱜ ᱥᱟᱯᱲᱟᱣ ᱟᱠᱟᱱᱟ᱾ ᱟᱯᱮ ᱧᱟᱢᱟᱯᱮ ᱥᱟᱱᱛᱟᱲᱤ ᱣᱟᱨᱞᱰ ᱤᱭᱩᱴᱩᱵᱽ ᱪᱮᱱᱮᱞ ᱨᱮ᱾ ᱱᱚᱣᱟ ᱠᱤᱱ ᱮᱰᱤᱴ ᱟᱠᱟᱫᱼᱟ ᱧᱩᱛᱩᱢᱟᱱ ᱮᱰᱤᱴᱚᱨ ᱨᱟᱡᱟ ᱢᱤᱥᱨᱚ ᱫᱟ ᱛᱟᱹᱠᱤᱱ᱾ ᱛᱚ ᱯᱷᱨᱮᱱᱰ, ᱱᱚᱣᱟ ᱵᱷᱤᱰᱤᱭᱳ ᱧᱮᱞ ᱯᱮ ᱮᱦᱚᱵ ᱠᱷᱚᱱᱟᱜ ᱢᱩᱪᱟᱹᱫ, ᱡᱟᱦᱟᱸ ᱟᱹᱞᱤᱧ ᱞᱤᱧ ᱨᱤᱵᱷᱤᱭᱩ ᱮᱫᱼᱟ᱾ ᱛᱚ ᱫᱷᱟᱹᱨᱛᱤ ᱨᱮ ᱢᱟᱹᱱᱢᱤ ᱦᱚᱯᱚᱱ ᱟᱹᱰᱤ ᱱᱟᱯᱟᱭ ᱥᱮᱨᱮᱧ ᱠᱟᱱᱟ᱾ ᱛᱚ ᱟᱯᱮ ᱛᱮᱦᱮᱧ ᱧᱟᱢᱟᱯᱮ ᱱᱚᱣᱟ ᱟᱞᱵᱚᱢ ᱫᱚ᱾ ᱛᱚ ᱱᱚᱣᱟ ᱟᱞᱵᱚᱢ ᱟᱯᱮ ᱧᱟᱢᱟᱯᱮ ᱥᱟᱱᱛᱟᱲᱤ ᱣᱟᱨᱞᱰ ᱤᱭᱩᱴᱩᱵᱽ ᱪᱮᱱᱮᱞ ᱨᱮ, ᱛᱮᱦᱮᱧᱟᱜ ᱫᱤᱱ ᱨᱮᱯᱮ ᱧᱟᱢᱟ᱾ ᱟᱯᱮ ᱤᱫᱤ ᱯᱮᱭᱟᱹᱧ ᱥᱤᱫᱷᱟᱹ᱾ ᱛᱚ ᱛᱤᱱᱟᱹᱜ ᱴᱟᱭᱤᱢ ᱨᱮ ᱟᱯᱮ ᱯᱮ ᱧᱟᱢᱟ ᱵᱟᱲᱟᱭ ᱫᱟᱲᱮᱭᱟᱜ ᱯᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱯᱷᱨᱮᱱᱰ, ᱟᱯᱮ ᱥᱤᱫᱷᱟᱹ ᱦᱤᱡᱩᱜ ᱟᱯᱮ ᱤᱭᱩᱴᱩᱵᱽ᱾ ᱤᱭᱩᱴᱩᱵᱽ ᱨᱮ ᱟᱯᱮ ᱵᱷᱤᱰᱤᱭᱳ ᱠᱚ ᱟᱯᱮ ᱧᱮᱞᱮᱫ ᱜᱮᱭᱟ᱾ ᱛᱚ ᱧᱮᱞ ᱢᱟ, ᱥᱟᱱᱛᱟᱲᱤ ᱣᱟᱨᱞᱰ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱟᱯᱮ ᱯᱮ ᱧᱟᱢᱮᱜᱼᱟ᱾ ᱛᱚ ᱱᱚᱣᱟ ᱟᱯᱮ ᱢᱮ 1, 2020 ᱨᱮᱯᱮ ᱧᱟᱢᱟ, ᱛᱚ 10ᱴᱟ ᱨᱮ᱾ ᱛᱚ ᱱᱚᱣᱟ ᱟᱯᱮ ᱨᱟᱭᱤᱴ 10ᱴᱟ ᱨᱮᱯᱮ ᱧᱟᱢᱟ᱾ ᱛᱚ ᱱᱚᱰᱮ ᱧᱮᱞ ᱢᱟ, ᱯᱨᱤᱢᱤᱭᱟᱨ ᱤᱱ 108 ᱢᱤᱱᱤᱴ, ᱛᱚ 108 ᱢᱤᱱᱤᱴ᱾ ᱛᱚ ᱤᱱᱟᱹ ᱛᱟᱭᱚᱢ ᱱᱚᱰᱮ ᱟᱨᱜᱮ 84 ᱢᱤᱱᱤᱴ ᱚᱞ ᱠᱮᱜᱼᱟᱭ᱾ ᱛᱚ ᱚᱱᱠᱟ ᱟᱯᱮ ᱧᱟᱢᱟᱯᱮ᱾ ᱱᱚᱣᱟ ᱥᱮᱨᱮᱧ ᱧᱩᱛᱩᱢ ᱦᱩᱭᱩᱜ ᱠᱟᱱᱟ ᱫᱷᱟᱹᱨᱛᱤ ᱨᱮ ᱢᱟᱹᱱᱢᱤ ᱦᱚᱯᱚᱱ᱾ ᱥᱤᱝᱜᱚᱨ ᱦᱩᱭᱩᱜ ᱠᱟᱱᱟ ᱠᱤᱱ ᱰᱚᱜᱚᱨ ᱴᱩᱰᱩ᱾ ᱨᱤᱞᱤᱡᱽ ᱛᱟᱨᱟᱪᱟᱸᱫᱽ ᱴᱩᱰᱩ, ᱢᱤᱣᱡᱤᱠ ᱪᱚᱱᱫᱚᱱ ᱵᱟᱥᱠᱮ, ᱮᱰᱤᱴ ᱨᱟᱡᱟ ᱢᱤᱥᱨᱚ, ᱳᱢ ᱵᱟᱵᱟ ᱯᱨᱚᱰᱟᱠᱥᱚᱱ ᱥᱮᱫ ᱠᱷᱚᱱᱟᱜ ᱱᱚᱣᱟ ᱥᱟᱯᱲᱟᱣ ᱟᱠᱟᱱᱟ᱾ ᱛᱚ ᱯᱷᱨᱮᱱᱰ, ᱱᱚᱣᱟ ᱟᱯᱮ ᱟᱹᱞᱤᱧᱟᱜ ᱰᱤᱥᱠᱨᱤᱯᱥᱚᱱ ᱨᱮᱦᱚᱸ ᱞᱤᱝᱠ ᱯᱮ ᱧᱟᱢᱟ, ᱚᱸᱰᱮ ᱠᱷᱚᱱᱟᱜ ᱟᱯᱮ ᱱᱚᱰᱮ ᱦᱮᱡ ᱠᱟᱛᱮ ᱟᱯᱮ ᱨᱟᱭᱤᱴ 10ᱴᱟ ᱨᱮᱫᱚ ᱟᱯᱮ ᱯᱮ ᱧᱮᱞ ᱫᱟᱲᱮᱭᱟᱜᱼᱟ ᱱᱚᱣᱟ ᱟᱞᱵᱚᱢ ᱥᱮᱨᱮᱧ᱾ ᱛᱚ ᱯᱷᱨᱮᱱᱰ, ᱟᱯᱮ ᱱᱚᱣᱟ ᱵᱷᱤᱰᱤᱭᱳ ᱟᱞᱵᱚᱢ ᱧᱮᱞ ᱯᱮ᱾ ᱛᱚ ᱱᱚᱣᱟ ᱵᱷᱤᱰᱤᱭᱳ ᱟᱞᱵᱚᱢ ᱟᱯᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾ ᱛᱚ ᱱᱚᱝᱠᱟ ᱜᱮ ᱟᱹᱞᱤᱧ ᱟᱯᱮ ᱴᱷᱮᱱ ᱞᱤᱧ ᱟᱹᱜᱩ ᱥᱮᱴᱮᱨᱮᱜᱼᱟ᱾ ᱛᱚ ᱤᱭᱩᱴᱩᱵᱽ ᱨᱤᱞᱮᱴᱮᱰ ᱵᱷᱤᱰᱤᱭᱳ ᱥᱟᱶᱛᱮ ᱟᱞᱵᱚᱢ ᱨᱤᱵᱷᱤᱭᱩ, ᱱᱤᱭᱩᱡᱽ ᱟᱯᱰᱮᱴ᱾ ᱛᱚ ᱯᱷᱨᱮᱱᱰ, ᱟᱯᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱟᱹᱞᱤᱧ ᱯᱮ ᱪᱮᱫ ᱞᱮᱠᱟ ᱯᱮ ᱵᱩᱡᱷᱟᱹᱣᱮᱜᱼᱟ᱾ ᱢᱟ ᱛᱚᱵᱮ ᱡᱚᱦᱟᱨ ᱜᱮ᱾